ᱵᱟᱥ, ᱵᱟᱥ, ᱠᱚᱲᱟ᱾ ᱤᱧ ᱫᱚ ᱪᱮᱫ ᱢᱮᱥᱮᱡᱽ ᱦᱤᱡᱩᱜ ᱠᱟᱱᱟ, ᱤᱧ ᱫᱚ ᱪᱤᱠᱟᱹᱭᱟ? ᱦᱳᱭ, ᱚᱱᱟ ᱫᱚᱢᱮ ᱡᱚᱢ ᱥᱟᱱᱟᱭᱮᱫ ᱢᱮ ᱛᱟᱦᱮᱱ ᱫᱚ᱾ ᱵᱮᱥ ᱥᱟᱺᱦᱤᱡ ᱡᱚᱢ ᱢᱮ᱾ ᱦᱳᱭᱟ᱾ ᱥᱟᱹᱜᱩᱱ ᱛᱟᱨᱟᱥᱤᱧ ᱥᱟᱱᱟᱢ ᱠᱚᱜᱮ᱾ ᱟᱨ ᱱᱤᱛᱚᱜ ᱴᱟᱭᱤᱢ 4:30 ᱵᱟᱡᱟᱜ ᱠᱟᱱᱟ᱾ ᱟᱨ ᱱᱤᱛᱚᱜ ᱤᱧ ᱪᱟᱞᱟᱜ ᱠᱟᱹᱱᱟᱹᱧ ᱢᱚᱦᱞᱤ ᱥᱮᱱ, ᱪᱤᱠᱟᱹᱛᱮ ᱢᱤᱫᱴᱟᱝ ᱵᱟᱯᱞᱟ ᱚᱲᱟᱜ ᱮᱴᱮᱱᱰ ᱨᱮᱭᱟᱜ ᱢᱮᱱᱟᱜᱼᱟ, ᱛᱚ ᱜᱤᱯᱷᱴ ᱠᱚ ᱵᱟᱝ ᱦᱟᱛᱟᱣ ᱦᱩᱭ ᱠᱟᱱᱟ᱾ ᱡᱟᱦᱟᱸᱭ ᱠᱚᱠᱚ ᱤᱱᱵᱷᱟᱭᱤᱴ ᱯᱮᱭᱟ, ᱛᱚ ᱜᱤᱯᱷᱴ ᱢᱟ ᱤᱫᱤ ᱞᱟᱹᱠᱛᱤ ᱜᱮᱭᱟ, ᱵᱟᱲᱟᱭ ᱜᱮᱭᱟᱵᱚᱱ᱾ ᱚᱱᱠᱟᱜᱮ ᱤᱧ ᱦᱚᱸ ᱜᱤᱯᱷᱴ ᱤᱧ ᱤᱫᱤ ᱞᱟᱹᱜᱤᱫᱼᱟ ᱠᱟᱹᱡ, ᱛᱚ ᱚᱱᱟ ᱠᱷᱟᱹᱛᱤᱨ ᱜᱮ ᱠᱚᱢᱯᱞᱤᱴ ᱨᱮᱰᱤ ᱩᱛᱟᱹᱨ ᱠᱟᱹᱱᱟᱹᱧ᱾ ᱛᱚ ᱱᱤᱛᱚᱜ ᱤᱧ ᱪᱟᱞᱟᱜ ᱞᱟᱹᱜᱤᱫᱼᱟ ᱢᱤᱫᱴᱟᱝ ᱵᱮᱴᱟ ᱥᱟᱶᱛᱮ, ᱡᱚ ᱠᱤ ᱥᱚᱧᱡᱤᱛ, ᱧᱮᱞ ᱵᱟᱲᱟ ᱠᱟᱫᱮ ᱜᱮᱭᱟ ᱯᱮ ᱵᱷᱤᱰᱤᱭᱳ ᱨᱮ᱾ ᱛᱚ ᱴᱷᱤᱠ ᱜᱮᱭᱟ, ᱡᱩᱛᱟᱹ ᱦᱚᱨᱚᱜ ᱦᱩᱭ ᱞᱮᱱ ᱜᱮ, ᱪᱤᱠᱟᱹᱛᱮ ᱨᱮᱭᱟᱲᱟ ᱥᱮ ᱦᱟᱸᱜ, ᱛᱚ ᱠᱚᱢᱯᱟᱞᱥᱟᱨᱤ ᱜᱮᱭᱟ ᱡᱩᱛᱟᱹ ᱦᱚᱸ᱾ ᱱᱚᱣᱟᱴᱟᱜ ᱯᱮᱱᱴ ᱡᱟᱦᱟᱸ 200 ᱴᱟᱠᱟ ᱵᱟᱞᱟ ᱯᱮᱱᱴ ᱠᱟᱱᱟ ᱥᱮ, ᱯᱚᱠᱮᱴ ᱱᱤᱱᱟᱹᱜ ᱜᱮ, ᱱᱤᱱᱟᱹᱜ ᱠᱷᱟᱴᱚᱜᱼᱟ ᱥᱮ, ᱢᱤᱫᱴᱟᱝ ᱯᱷᱳᱱ ᱦᱚᱸ ᱵᱟᱭ ᱥᱟᱵᱟ ᱵᱷᱟᱹᱜᱤ ᱪᱮᱦᱨᱟ ᱛᱮ᱾ ᱪᱮᱫ ᱯᱮ ᱞᱟᱹᱭᱟ, ᱢᱚᱛᱞᱚᱵ ᱠᱤ ᱯᱷᱳᱱ ᱦᱚᱸ ᱵᱷᱟᱹᱜᱤ ᱪᱮᱦᱨᱟ, ᱢᱟᱱᱮ ᱨᱤᱠᱥ ᱜᱮ ᱴᱷᱤᱠᱟᱹᱜᱼᱟ ᱯᱷᱳᱱ ᱠᱚ ᱥᱟᱢᱵᱟᱣ ᱦᱚᱸ᱾ ᱪᱚᱞᱚ, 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 ᱠᱚᱲᱟ, ᱥᱴᱟᱨᱴ ᱛᱟᱞᱟᱝ ᱢᱮᱥᱮ᱾ ᱦᱳ, ᱦᱳ, ᱦᱳ᱾ ᱵᱟᱥ, ᱵᱟᱥ, ᱠᱚᱲᱟ᱾ ᱤᱧ ᱫᱚ ᱪᱮᱫ ᱢᱮᱥᱮᱡᱽ ᱦᱤᱡᱩᱜ ᱠᱟᱱᱟ, ᱤᱧ ᱫᱚ ᱪᱤᱠᱟᱹᱭᱟ? ᱦᱳᱭ, ᱚᱱᱟᱜᱤᱧ ᱞᱟᱹᱭᱮᱜᱼᱟ᱾ ᱵᱚᱦᱩᱛ ᱵᱤᱡᱤ ᱯᱟᱨᱥᱚᱱ᱾ ᱦᱮᱸ, ᱵᱚᱦᱩᱛ ᱢᱟᱱᱮ ᱵᱤᱡᱤ, ᱢᱟᱱᱮ ᱮᱠᱫᱚᱢ ᱧᱮᱞᱮ ᱠᱟᱱᱟ ᱯᱮ ᱥᱮ ᱪᱮᱫ ᱞᱮᱠᱟᱱᱤᱡ ᱠᱟᱱᱟᱭ? ᱤᱭᱟᱹ ᱞᱮᱠᱟᱱᱟᱭ ᱵᱚᱞᱮ? ᱵᱮᱥᱤ ᱰᱷᱮᱨ ᱮ ᱞᱟᱹᱭᱟ ᱥᱮ ᱪᱮᱫ? अच्छा। पेटीएम। और नहीं, ये 200 रुपये पड़ेगा। ᱪᱮᱦᱨᱟ ᱧᱮᱞᱚᱜ ᱠᱟᱱᱟ ᱭᱟ? ᱱᱚᱣᱟ ᱨᱮᱭᱟᱜ ᱛᱤᱥ ᱦᱚᱸ ᱥᱚᱠ ᱟᱹᱣᱨᱤ ᱞᱟᱜᱟᱣᱤᱧᱟ, ᱛᱤᱥ ᱥᱚᱠ ᱞᱟᱜᱟᱣᱤᱧᱟ ᱥᱮ ᱩᱱᱤ ᱦᱚᱨᱚᱜ᱾ ᱠᱚᱱ ᱥᱟ ᱥᱚᱠ ᱞᱟᱜᱟᱣ ᱠᱟᱫᱤᱧᱟ? ᱢᱚᱛᱞᱚᱵ ᱠᱤ ᱵᱟᱹᱧ ᱦᱚᱨᱚᱜ ᱵᱟᱲᱟ ᱟᱠᱟᱫ ᱥᱮ, ᱟᱨ ᱩᱱᱟᱹᱜ ᱵᱟᱹᱧ ᱠᱩᱥᱤᱭᱟᱜᱼᱟ ᱦᱚᱨᱚᱜ ᱠᱚ᱾ ᱟᱵᱚ ᱵᱟᱭ ᱪᱤᱴ ᱦᱚᱪᱚᱭ ᱢᱮ᱾ ᱱᱚᱜᱼᱚᱭ ᱦᱟᱛᱟᱣ ᱠᱮᱜᱼᱟ ᱞᱮ᱾ ᱦᱳᱭ, ᱴᱷᱤᱠ ᱜᱮᱭᱟ᱾ ᱦᱟᱛᱟᱣ ᱠᱮᱜᱼᱟ, ᱚᱱᱟ ᱫᱚ ᱥᱴᱟᱭᱤᱞ ᱠᱟᱱᱟ ᱭᱟ, ᱵᱩᱡᱷᱟᱹᱣ ᱠᱮᱜᱼᱟᱢ? ᱚᱱᱟ ᱵᱞᱚᱜ ᱟᱢ ᱡᱟᱦᱟᱱᱟᱜ ᱞᱟᱹᱭ ᱥᱟᱱᱟ ᱢᱮᱭᱟ ᱫᱟᱫᱟ? ᱦᱟᱛᱟᱣ ᱫᱚᱞᱮ ᱦᱟᱛᱟᱣ ᱟᱠᱟᱫᱼᱟ, ᱠᱚᱢ ᱥᱚᱢ ᱛᱮᱜᱮ᱾ ᱟᱨ ᱪᱮᱫ ᱯᱮ ᱞᱟᱹᱭᱟ ᱟᱫᱚ? ᱵᱟᱡᱮᱴ ᱠᱚ᱾ ᱚᱱᱟ ᱢᱮᱱᱟᱜ ᱠᱟᱱᱟ᱾ ᱱᱚᱰᱮ ᱫᱚ ᱪᱮᱫ ᱧᱩᱛᱩᱢ ᱪᱮᱫ ᱛᱟᱭ ᱜᱟᱛᱮ ᱚᱲᱟᱜ ᱭᱟ? ᱦᱮᱢᱚᱱᱛ᱾ ᱦᱮᱢᱚᱱᱛ᱾ ᱦᱳᱭ᱾ ᱢᱚᱛᱞᱚᱵ ᱠᱤ ᱟᱡ ᱫᱟᱫᱟ ᱥᱟᱶᱛᱮ ᱜᱟᱛᱮ ᱵᱟᱲᱟ ᱦᱩᱭᱩᱜᱼᱟ, ᱛᱚ ᱩᱱᱤᱭᱟᱜ ᱧᱩᱛᱩᱢ ᱵᱷᱟᱜᱮ ᱪᱮᱦᱨᱟ ᱵᱟᱹᱧ ᱵᱟᱲᱟᱭᱟ᱾ ᱟᱛᱳ ᱥᱩᱨ ᱨᱤᱱᱤᱡ ᱠᱟᱱ ᱜᱮᱭᱟ, ᱞᱮᱠᱤᱱ ᱚᱱᱠᱟ ᱜᱮ ᱵᱟᱹᱧ ᱵᱟᱲᱟᱭ ᱛᱟᱦᱮᱱᱟ᱾ ᱥᱴᱟᱭᱤᱞ ᱚᱞ ᱥᱟᱱᱟᱧ ᱠᱟᱱ ᱛᱟᱦᱮᱱᱟ, ᱩᱞᱴᱟᱹ ᱯᱟᱞᱴᱟ ᱜᱚᱫ ᱠᱟᱜ ᱱᱟᱹᱧ᱾ ᱮᱢ ᱨᱮ ᱠᱷᱟᱹᱞᱤ ᱦᱟᱞᱠᱟ ᱯᱷᱟᱞᱠᱟ ᱪᱤᱠᱟᱹᱭᱮᱱ ᱪᱚ, ᱵᱟᱠᱷᱟᱱ ᱫᱚ ᱴᱷᱤᱠ ᱜᱮᱭᱟ᱾ ᱯᱮᱠᱤᱝ ᱦᱩᱭ ᱠᱟᱱᱟ, ᱱᱤᱛᱚᱜ ᱫᱚ ᱥᱚᱡᱷᱮ ᱚᱲᱟᱜ ᱪᱟᱞᱟᱜ ᱦᱩᱭᱩᱜᱼᱟ, ᱠᱟᱹᱡ ᱯᱮᱴᱨᱳᱞ ᱯᱮᱨᱮᱡ ᱦᱩᱭᱩᱜᱼᱟ ᱜᱟᱹᱰᱤ ᱨᱮ, ᱤᱱᱟᱹ ᱯᱚᱨᱮ ᱥᱚᱡᱷᱮ ᱚᱲᱟᱜ ᱩᱛᱟᱹᱨ ᱜᱮ᱾ ᱟᱨ ᱠᱟᱹᱡ ᱡᱚᱢ ᱦᱩᱭᱩᱜᱼᱟ, ᱢᱚᱦᱞᱤᱢ ᱦᱮᱡ ᱟᱠᱟᱱᱟ, ᱢᱟᱱᱮ ᱫᱚ ᱪᱤᱠᱮᱱ ᱯᱚᱠᱚᱲᱟ ᱢᱟ ᱵᱟᱱᱛᱟ ᱦᱮ ᱛᱷᱚᱲᱟ᱾ ᱱᱟ, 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 ᱫᱚᱢᱮ ᱡᱚᱢ ᱥᱟᱱᱟᱭᱮᱫ ᱢᱮ ᱛᱟᱦᱮᱱ ᱫᱚ᱾ ᱤᱧ ᱫᱚ ᱪᱮᱫ ᱤᱭᱟᱹ ᱠᱟᱱᱟ? ᱟᱱᱰᱟ ᱠᱤ ᱤᱭᱟᱹ? ᱱᱚᱨᱢᱟᱞ᱾ ᱟᱱᱰᱟ ᱫᱚ ᱪᱮᱫ? ᱡᱤᱞᱟᱜ ᱡᱚᱢ ᱢᱮ᱾ ᱦᱳᱭ ᱛᱚ᱾ ᱟᱱᱰᱟ ᱫᱚ ᱪᱮᱫ ᱮᱢ ᱡᱚᱢᱟ? ᱯᱩᱨᱟᱹ ᱡᱤᱞ ᱡᱚᱢ ᱢᱮ᱾ ᱥᱮᱬᱟ ᱥᱮᱬᱟ ᱟᱞᱚᱢ ᱯᱩᱨᱟᱹ ᱟᱹᱲᱤᱥ ᱜᱮ ᱧᱮᱞᱚᱜ ᱠᱟᱱᱟ᱾ ᱦᱮᱸ᱾ ᱢᱮᱱᱟᱜ ᱫᱚ, ᱤᱭᱟᱹ, ᱛᱤᱱᱟᱹᱜ ᱛᱟᱹᱨᱤᱠᱷ ᱠᱟᱱᱟ ᱛᱮᱦᱮᱧ ᱫᱚ? ᱛᱮᱦᱮᱧ ᱫᱚ 14᱾ ᱪᱤᱠᱮᱱ ᱦᱮ᱾ ᱦᱚᱸ, ᱪᱤᱠᱮᱱ᱾ ᱛᱚᱢ ᱜᱚᱫ ᱠᱮᱜᱼᱟ, ᱟᱢ ᱦᱚᱸᱢ ᱤᱨ ᱠᱮᱭᱟ᱾ ᱟᱨ ᱡᱷᱤ ᱛᱟᱠᱚ ᱟᱜ ᱫᱟᱛᱨᱚᱢ ᱵᱟᱯᱮ ᱤᱨ ᱮᱜᱼᱟ? ᱦᱟᱱᱮ ᱠᱚ ᱤᱧᱟᱹᱜ ᱵᱟᱵᱟ ᱠᱟᱹᱡ ᱛᱟᱹᱨᱤᱯᱷ ᱧᱚᱜᱮ ᱢᱮᱥᱮ᱾ ᱦᱳᱭ᱾ ᱱᱤᱛᱚᱜ ᱴᱟᱭᱤᱢ 7 ᱵᱟᱡᱟᱜ ᱠᱟᱱᱟ, ᱱᱤᱛᱚᱜ ᱞᱮ ᱪᱟᱞᱟᱜ ᱠᱟᱱᱟ᱾ ᱤᱧ ᱥᱟᱶᱛᱮ ᱵᱟᱨ ᱦᱚᱲ ᱢᱮᱱᱟᱜ ᱠᱤᱱᱟ, ᱢᱤᱫᱴᱟᱝ ᱫᱚ ᱵᱚᱭᱦᱟ ᱠᱟᱱᱟ, ᱢᱤᱫᱴᱟᱝ ᱫᱚ ᱥᱚᱧᱡᱤᱛ ᱠᱟᱱᱟ᱾ ᱛᱚ ᱪᱟᱞᱟᱜ ᱠᱟᱱᱟᱞᱮ, ᱟᱨ ᱟᱫᱚ ᱧᱩᱛ ᱜᱮᱭᱟ ᱥᱮ ᱱᱟᱠᱤᱱ ᱦᱤᱡᱩᱜ ᱠᱟᱱᱟ ᱠᱤᱱ᱾ ᱪᱮᱞᱟ ᱠᱚᱲᱟ, ᱵᱟᱥ ᱱᱤᱭᱟᱹ ᱜᱮ ᱜᱤᱯᱷᱴ ᱠᱟᱱᱟ ᱦᱟᱸᱜ, ᱱᱚᱣᱟ ᱜᱮ ᱮᱢᱟ ᱦᱩᱭᱩᱜᱼᱟ ᱦᱟᱸᱜ, ᱟᱨ ᱠᱷᱟᱹᱞᱤ ᱯᱟᱹᱜᱩᱨ ᱦᱩᱭᱩᱜᱼᱟ ᱟᱨ ᱦᱮᱡ ᱦᱩᱭᱩᱜᱼᱟ᱾ ᱵᱮᱥᱤ ᱫᱚ ᱵᱟᱭ ᱞᱮᱴ ᱦᱩᱭᱩᱜᱼᱟ, ᱚᱱᱠᱟ ᱢᱚᱱᱮ ᱵᱟᱲᱟ ᱦᱩᱭᱩᱜ ᱠᱟᱱᱟ᱾ ᱞᱚᱜᱚᱱ ᱫᱷᱟᱨᱟ ᱜᱮ᱾ ᱫᱮ, ᱫᱮ, ᱫᱟᱜ ᱫᱮ᱾ ᱮ ᱱᱚᱰᱮ ᱱᱚᱝᱠᱟ ᱧᱟᱢ ᱠᱟᱱᱟ᱾ ᱮᱭ ᱜᱟᱱᱰᱩ, ᱯᱩᱨᱟᱹ ᱵᱮᱥ ᱥᱟᱺᱦᱤᱡ ᱡᱚᱢ ᱢᱮ᱾ ᱦᱳᱭᱟ? ᱟᱪᱪᱷᱟ᱾ ᱪᱮᱫ ᱠᱚ ᱮᱢᱚᱜ ᱠᱟᱱᱟ? ᱞᱮᱠᱤᱱ ᱟᱭᱴᱮᱢ ᱫᱚ ᱟᱹᱰᱤ ᱵᱷᱟᱹᱜᱤ ᱛᱟᱦᱮᱸ ᱠᱟᱱᱟ᱾ ᱯᱩᱨᱤ ᱠᱚ ᱮᱢ ᱠᱮᱜᱼᱟ, ᱤᱱᱟᱹ ᱯᱚᱨᱮ ᱪᱤᱞᱤ ᱪᱤᱠᱮᱱ ᱢᱮᱱᱟᱜᱼᱟ, ᱟᱨ ᱱᱤᱛᱚᱜ ᱥᱚᱵᱽᱡᱤ ᱠᱚ ᱵᱷᱟᱹᱜᱤ ᱜᱮ ᱢᱮᱱᱴᱮᱱ ᱴᱷᱤᱠᱟᱹᱜ ᱠᱟᱱᱟ ᱵᱚᱨᱛᱚᱢᱟᱱ ᱢᱟ᱾ ᱪᱮᱫ ᱞᱮᱠᱟ? ᱦᱮᱸ, ᱴᱷᱤᱠ ᱜᱮᱭᱟ᱾ ᱱᱚᱣᱟ ᱡᱟᱦᱟᱸ ᱵᱷᱤᱰᱤᱭᱳ ᱯᱮ ᱧᱮᱞ ᱠᱮᱜᱼᱟ, ᱱᱚᱣᱟ ᱫᱚ ᱵᱟᱯᱞᱟ ᱦᱤᱞᱳᱜᱟᱜ ᱠᱟᱱ ᱛᱟᱦᱮᱱᱟ᱾ ᱤᱱᱟᱹ ᱯᱚᱨᱮ ᱫᱤᱱ ᱡᱟᱦᱟᱸ ᱦᱩᱭᱱᱟ, ᱚᱱᱟ ᱧᱮᱞ ᱯᱮ᱾ ᱢᱚᱛᱞᱚᱵ ᱠᱤ ᱥᱮᱛᱟᱜ ᱥᱮᱛᱟᱜ ᱟᱞᱮ ᱵᱚᱸᱜᱟ ᱵᱩᱨᱩ ᱞᱟᱹᱜᱤᱫ ᱞᱮ ᱩᱰᱩᱠ ᱞᱮᱱ ᱛᱟᱦᱮᱱᱟ, ᱡᱮ ᱠᱤ ᱚᱱᱟ ᱠᱚᱫᱚ ᱵᱟᱹᱧ ᱨᱟᱠᱟᱵ ᱞᱮᱜᱼᱟ, ᱞᱮᱠᱤᱱ ᱠᱟᱹᱡ ᱠᱟᱹᱡ ᱢᱤᱫᱴᱟᱝ ᱵᱟᱨᱭᱟ ᱠᱞᱤᱯ ᱢᱮᱱᱟᱜᱼᱟ, ᱡᱮ ᱠᱤ ᱚᱱᱟ ᱠᱚᱜᱮ ᱧᱮᱞ ᱯᱮ᱾ ᱵᱚᱸᱜᱟ ᱵᱟᱲᱟ ᱦᱩᱭᱱᱟ, ᱤᱱᱟᱹ ᱵᱟᱲᱟ ᱠᱮᱜᱼᱟ᱾ ᱤᱱᱟᱹ ᱯᱚᱨᱮ ᱵᱚᱸᱜᱟ ᱵᱟᱲᱟ ᱠᱚᱢᱯᱞᱤᱴ ᱟᱛᱮᱫ, ᱤᱱᱟᱹ ᱯᱚᱨᱮ ᱪᱟᱞᱟᱣ ᱞᱮᱱ ᱛᱟᱦᱮᱱᱟ ᱠᱟᱹᱡ ᱵᱟᱦᱨᱮ ᱜᱚᱰᱟ, ᱪᱤᱠᱟᱹᱛᱮ ᱢᱤᱫᱴᱟᱝ ᱵᱮᱴᱟ ᱜᱤᱫᱽᱨᱟᱹ ᱦᱟᱸᱜ ᱚᱸᱰᱮ ᱢᱮᱪ ᱛᱟᱦᱮᱸ ᱠᱟᱱ ᱛᱟᱦᱮᱱᱟ, 50K ᱣᱟᱞᱟ ᱢᱮᱪ ᱛᱟᱦᱮᱸ ᱠᱟᱱ ᱛᱟᱦᱮᱱᱟ, ᱰᱤᱭᱩᱥ ᱵᱚᱞ ᱛᱮᱠᱚ ᱠᱷᱮᱞᱮᱫ ᱛᱟᱦᱮᱱᱟ᱾ ᱛᱚ ᱚᱱᱟ ᱮᱱᱡᱚᱭᱢᱮᱱᱴ ᱜᱮ ᱠᱟᱹᱡ ᱪᱟᱞᱟᱣ ᱦᱩᱭ ᱞᱮᱱ ᱛᱟᱦᱮᱱᱟ ᱧᱮᱞ ᱞᱟᱹᱜᱤᱫ᱾ ᱤᱱᱟᱹ ᱯᱚᱨᱮ ᱦᱮᱡ ᱦᱩᱭᱱᱟ, ᱤᱱᱟᱹ ᱯᱚᱨᱮ ᱡᱟᱦᱟᱸ ᱨᱮ ᱴᱟᱺᱰᱤ ᱞᱮ ᱵᱚᱸᱜᱟ ᱠᱟᱱ ᱛᱟᱦᱮᱱᱟ, ᱚᱸᱰᱮᱱᱟᱜ ᱡᱚᱢ ᱵᱟᱲᱟ ᱦᱩᱭᱱᱟ᱾ ᱤᱱᱟᱹ ᱯᱚᱨᱮ ᱠᱚᱢᱯᱞᱤᱴ ᱚᱸᱰᱮᱱᱟᱜ ᱠᱟᱹᱢᱤ ᱥᱟᱹᱛ ᱟᱛᱮᱫ ᱞᱮ ᱨᱩᱣᱟᱹᱲ ᱮᱱᱟ᱾ ᱤᱱᱟᱹ ᱛᱮᱜᱮ ᱛᱟᱨᱟᱥᱤᱧ ᱵᱟᱡᱟᱣ ᱮᱱᱟ, ᱡᱚ ᱠᱤ ᱵᱞᱚᱜ ᱦᱚᱸ ᱵᱟᱹᱧ ᱵᱮᱱᱟᱣ ᱞᱮᱜᱼᱟ᱾ ᱛᱚ ᱤᱱᱠᱟᱹ ᱜᱮ ᱛᱟᱦᱮᱸ ᱠᱟᱱ ᱛᱟᱦᱮᱱᱟ ᱱᱚᱣᱟ ᱫᱤᱱ ᱨᱮᱭᱟᱜ ᱠᱟᱛᱷᱟ ᱫᱚ᱾ ᱟᱨ ᱱᱚᱣᱟᱴᱟᱜ ᱫᱚ ᱢᱚᱛᱞᱚᱵ ᱪᱮᱫ ᱠᱚ ᱞᱟᱹᱭᱟ, 14 ᱛᱟᱹᱨᱤᱠᱷ ᱨᱮᱭᱟᱜ ᱠᱟᱱ ᱛᱟᱦᱮᱱᱟ ᱱᱚᱣᱟ ᱡᱟᱦᱟᱸ ᱵᱟᱯᱞᱟ ᱫᱚ᱾ ᱤᱱᱟᱹ ᱯᱚᱨᱮ 15 ᱛᱟᱹᱨᱤᱠᱷ ᱞᱮ ᱵᱚᱸᱜᱟᱭᱮᱱᱟ᱾ ᱟᱨ ᱛᱮᱦᱮᱧ ᱠᱟᱱᱟ 17 ᱛᱟᱹᱨᱤᱠᱷ᱾ ᱤᱧᱟᱹᱜ ᱵᱞᱚᱜ ᱫᱚ ᱵᱷᱮᱜᱟᱨ ᱛᱮ ᱟᱨᱦᱚᱸᱧ ᱵᱮᱱᱟᱣᱟ ᱦᱟᱸᱜ᱾ ᱱᱚᱣᱟ ᱫᱚ ᱛᱮᱦᱮᱧ ᱟᱯᱮ ᱯᱮ ᱧᱮᱞ ᱮᱫᱟ 17 ᱛᱟᱹᱨᱤᱠᱷ ᱦᱤᱞᱳᱜ ᱜᱮ᱾ ᱛᱚ ᱡᱩᱫᱤ ᱱᱚᱣᱟ ᱠᱟᱹᱡ ᱨᱮᱦᱚᱸ ᱵᱚᱱ ᱠᱩᱥᱤᱭᱟᱜᱼᱟ ᱛᱚ ᱞᱟᱭᱤᱠ ᱠᱟᱛᱮᱱ ᱯᱮ, ᱡᱩᱫᱤ ᱵᱟᱯᱮ ᱠᱩᱥᱤᱭᱟᱜᱼᱟ ᱛᱚ ᱰᱤᱥᱞᱟᱭᱤᱠ ᱠᱟᱛᱮᱱ ᱯᱮ, ᱡᱩᱫᱤ ᱪᱮᱱᱮᱞ ᱨᱮᱯᱮ ᱱᱟᱣᱟ ᱠᱷᱟᱱ ᱪᱮᱱᱮᱞ ᱥᱟᱵᱥᱠᱨᱟᱭᱤᱵ ᱠᱟᱛᱮᱱ ᱯᱮ᱾ ᱱᱚᱣᱟ ᱵᱞᱚᱜ ᱱᱚᱰᱮ ᱵᱷᱤᱰᱤᱭᱳ ᱫᱚ ᱥᱚᱨᱴ ᱜᱮᱭᱟ, ᱞᱮᱠᱤᱱ ᱮᱰᱡᱟᱥᱴ ᱠᱟᱛᱮᱱ ᱯᱮ ᱰᱮᱞᱤ ᱠᱷᱟᱹᱛᱤᱨ ᱛᱮ᱾ ᱵᱟᱫ ᱵᱟᱹᱠᱤ ᱡᱚᱛᱚ ᱱᱟᱯᱟᱭ ᱜᱮ᱾ ᱵᱟᱭ ᱵᱟᱭ᱾